ᱵᱟᱹᱦᱩ ᱵᱟᱝ ᱠᱚ ᱮᱢᱟᱫ ᱠᱚᱣᱟ ᱥᱮᱸᱜᱮᱞ ᱚᱵᱷᱤᱡᱟᱱ ᱨᱤᱱ ᱠᱚᱨᱢᱚᱠᱚᱨᱛᱟ᱾ ᱡᱟᱦᱟᱸ ᱞᱮᱠᱟ ᱠᱚ ᱵᱟᱲᱟᱭ ᱧᱟᱢ ᱠᱮᱜᱼᱟ ᱫᱚ ᱱᱩᱠᱩ ᱥᱮᱸᱜᱮᱞ ᱚᱵᱷᱤᱡᱟᱱ ᱨᱤᱱ ᱦᱚᱲ ᱠᱟᱱᱟ ᱠᱚ ᱢᱮᱱᱛᱮ, ᱵᱮᱨᱮᱞ ᱫᱟᱜ ᱪᱚᱰᱚᱨ ᱦᱚᱲ ᱠᱟᱱᱟ ᱠᱚ ᱢᱮᱱᱛᱮ, ᱥᱚᱸᱜᱮ ᱥᱚᱸᱜᱮ ᱤᱫᱤ ᱦᱚᱴᱚ ᱵᱟᱹᱦᱩ ᱦᱚᱸᱠᱚ ᱟᱹᱜᱩ ᱨᱩᱣᱟᱹᱲ ᱛᱟᱨᱟ ᱠᱮᱫᱮᱭᱟ᱾ ᱥᱟᱞᱠᱷᱟᱱ ᱢᱩᱨᱢᱩ ᱪᱮ ᱥᱮᱸᱜᱮᱞ ᱚᱵᱷᱤᱡᱟᱱᱟᱜ ᱵᱚᱦᱚᱜ ᱦᱟᱹᱥᱩ ᱵᱟᱹᱭ ᱵᱟᱹᱭ ᱛᱮ ᱵᱤᱥᱛᱤ ᱟᱠᱟᱱᱟ᱾ ᱱᱚᱜᱼᱚᱭ ᱛᱤᱱᱟᱹᱜ ᱫᱤᱱ ᱢᱟᱲᱟᱝ ᱨᱮᱜᱮ ᱠᱷᱩᱲᱤ ᱠᱩᱫᱩᱨ ᱵᱨᱟᱧᱪ ᱟᱥᱮᱠᱟ ᱟᱨ ᱯᱮᱭᱟ ᱯᱤᱲ ᱯᱟᱨᱜᱟᱱᱟ ᱨᱤᱱ ᱥᱟᱱᱟᱢ ᱢᱟᱹᱡᱷᱤ ᱠᱚ ᱦᱚᱛᱮᱡ ᱛᱮ ᱢᱤᱫ ᱨᱟᱭ ᱠᱚ ᱯᱟᱥ ᱞᱮᱜᱼᱟ᱾ ᱚᱱᱟ ᱨᱟᱭ ᱨᱮᱫᱚ ᱠᱚ ᱢᱮᱱ ᱞᱮᱜᱼᱟ, ᱥᱮᱸᱜᱮᱞ ᱥᱟᱞᱟᱜ ᱫᱚ ᱵᱟᱝ ᱵᱚ ᱟᱱᱟᱱᱤᱭᱟᱹᱜᱼᱟ ᱢᱮᱱᱛᱮ᱾ ᱟᱨ ᱤᱱᱟᱹ ᱛᱟᱭᱚᱢ ᱠᱷᱟᱱ ᱜᱮ ᱱᱚᱜᱼᱚᱭ ᱛᱤᱱᱟᱹᱜ ᱫᱤᱱ ᱦᱩᱭᱮᱱ ᱛᱟᱭᱚᱢ ᱠᱷᱟᱱ ᱜᱮ ᱥᱮᱸᱜᱮᱞ ᱚᱵᱷᱤᱡᱟᱱ ᱥᱟᱞᱟᱜ ᱫᱚ ᱵᱟᱝ ᱠᱚ ᱟᱱᱟᱱᱤᱭᱟᱹ ᱟᱠᱟᱱᱟ᱾ ᱜᱷᱚᱴᱚᱱᱟ ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱠᱩᱨᱢᱩᱸᱰᱟ ᱵᱚᱱᱚᱛ ᱨᱮᱱᱟᱜ ᱵᱩᱨᱩᱰᱤ ᱟᱹᱛᱩ ᱨᱤᱱ ᱢᱤᱫ ᱠᱩᱲᱤ, ᱡᱟᱦᱟᱸᱭ ᱫᱚ ᱠᱚᱨᱚᱧᱡᱤᱭᱟᱹ ᱵᱚᱱᱚᱛ ᱚᱱᱛᱚᱥᱟᱹᱭ ᱟᱹᱛᱩ ᱨᱤᱱ ᱥᱮᱸᱜᱮᱞ ᱯᱚᱨᱤᱵᱟᱨ ᱨᱤᱱ ᱠᱚᱲᱟ ᱴᱷᱮᱱ ᱠᱚ ᱵᱟᱯᱞᱟᱭᱮᱭᱟ ᱢᱮᱱᱛᱮ ᱠᱚ ᱜᱟᱯᱟᱞᱢᱟᱨᱟᱣ ᱞᱮᱱᱟ, ᱡᱟᱦᱟᱸ ᱫᱚ ᱵᱟᱨᱭᱟ ᱯᱚᱨᱤᱵᱟᱨ ᱵᱷᱤᱛᱤᱨ ᱨᱮ ᱜᱟᱯᱟᱞᱢᱟᱨᱟᱣ ᱦᱩᱭ ᱞᱮᱱᱟ᱾ ᱤᱱᱟᱹ ᱛᱟᱭᱚᱢ ᱠᱷᱟᱱ ᱜᱮ ᱠᱩᱲᱤ ᱚᱲᱟᱜ ᱨᱤᱱ ᱦᱚᱲ ᱫᱚ ᱤᱫᱤ ᱦᱚᱴᱚ ᱠᱚ ᱥᱮᱱ ᱞᱮᱱᱟ᱾ ᱤᱫᱤ ᱦᱚᱴᱚ ᱯᱚᱨᱮ ᱵᱟᱲᱟᱭ ᱧᱟᱢ ᱠᱮᱜᱼᱟ ᱠᱚ ᱫᱚ ᱱᱩᱠᱩ ᱫᱚ ᱵᱮᱨᱮᱞ ᱫᱟᱜ ᱵᱟᱯᱞᱟ ᱦᱚᱲ ᱠᱟᱱᱟ ᱠᱚ ᱢᱮᱱᱛᱮ, ᱡᱟᱦᱟᱸ ᱫᱚ ᱟᱵᱚ ᱥᱚᱢᱟᱡᱽ ᱠᱷᱚᱱ ᱵᱟᱦᱨᱮ ᱦᱚᱲ ᱠᱟᱱᱟ ᱠᱚ ᱢᱮᱱᱛᱮ᱾ ᱤᱱᱟᱹ ᱛᱟᱭᱚᱢ ᱥᱚᱸᱜᱮ ᱥᱚᱸᱜᱮ ᱟᱠᱚ ᱢᱟᱹᱡᱷᱤ ᱢᱚᱬᱮ ᱦᱚᱲ ᱠᱚ ᱡᱟᱣᱨᱟᱜ ᱢᱟᱲᱟᱝ ᱨᱮᱜᱮ ᱩᱱᱤ ᱠᱩᱲᱤ ᱫᱚᱠᱚ ᱟᱹᱜᱩ ᱨᱩᱣᱟᱹᱲ ᱞᱮᱫᱮᱭᱟ, ᱡᱟᱦᱟᱸ ᱤᱫᱤ ᱠᱟᱛᱮ ᱡᱟᱸᱜᱟ ᱫᱟᱜ ᱪᱤ ᱛᱟᱨᱚᱵ ᱛᱤᱨᱤᱞ ᱦᱚᱸ ᱵᱟᱭ ᱦᱩᱭ ᱫᱟᱲᱮ ᱟᱠᱟᱫᱟ᱾ ᱱᱚᱣᱟ ᱜᱷᱚᱴᱚᱱᱟ ᱫᱚ ᱪᱟᱞᱟᱣᱮᱱ 27 ᱛᱟᱹᱨᱤᱠᱷ ᱦᱤᱞᱳᱜᱟᱜ ᱠᱟᱱᱟ, ᱡᱟᱦᱟᱸ ᱫᱚ ᱢᱤᱫ ᱦᱟᱴ ᱢᱟᱲᱟᱝ ᱨᱮ ᱦᱩᱭ ᱞᱮᱱᱟ᱾ ᱟᱨ ᱚᱱᱟ 27 ᱛᱟᱹᱨᱤᱠᱷ ᱫᱚ ᱥᱳᱢᱵᱟᱨ ᱦᱤᱞᱳᱜ ᱛᱟᱦᱮᱸ ᱠᱟᱱᱟ᱾ ᱥᱳᱢᱵᱟᱨ ᱦᱤᱞᱳᱜ ᱩᱱᱠᱩ ᱥᱮᱸᱜᱮᱞ ᱯᱚᱨᱤᱵᱟᱨ ᱨᱤᱱ ᱠᱚ ᱦᱮᱡ ᱮᱱᱟ ᱵᱩᱨᱩᱰᱤ ᱟᱹᱛᱩ ᱛᱮ ᱟᱨ ᱵᱮᱥ ᱜᱮ ᱜᱟᱯᱟᱞᱢᱟᱨᱟᱣ ᱵᱟᱲᱟ ᱠᱟᱛᱮᱫ ᱠᱩᱲᱤ ᱠᱚ ᱟᱨ ᱵᱩᱨᱩᱰᱤ ᱟᱹᱛᱩ ᱨᱤᱱ ᱠᱩᱲᱤ ᱚᱲᱟᱜ ᱨᱤᱱ ᱦᱚᱲ ᱠᱚᱦᱚᱸ ᱥᱟᱱᱟᱢ ᱠᱚ ᱥᱮᱱ ᱞᱮᱱᱟ᱾ ᱢᱮᱱᱠᱷᱟᱱ ᱢᱤᱫ ᱫᱤᱱ ᱠᱚ ᱵᱟᱥᱟ ᱞᱮᱱᱟ᱾ ᱤᱱᱟᱹ ᱛᱟᱭᱚᱢ ᱠᱷᱟᱱ ᱜᱮᱠᱚ ᱵᱟᱲᱟᱭ ᱧᱟᱢ ᱠᱮᱜᱼᱟ ᱫᱚ ᱱᱩᱠᱩ ᱫᱚ ᱵᱮᱨᱮᱞ ᱫᱟᱜ ᱵᱟᱯᱞᱟ ᱦᱚᱲ ᱠᱟᱱᱟ ᱠᱚ ᱢᱮᱱᱛᱮ᱾ ᱮᱱᱠᱷᱟᱱ ᱫᱚ ᱥᱚᱸᱜᱮ ᱥᱚᱸᱜᱮ ᱡᱟᱸᱜᱟ ᱫᱟᱜ ᱦᱩᱭᱩᱜ ᱢᱟᱲᱟᱝ ᱨᱮᱜᱮ ᱩᱱᱠᱩ ᱡᱟᱦᱟᱸᱭ ᱤᱫᱤ ᱦᱚᱴᱚ ᱦᱚᱲ ᱠᱚ ᱥᱮᱱ ᱞᱮᱱᱟ, ᱩᱱᱠᱩ ᱫᱚᱠᱚ ᱟᱹᱜᱩ ᱨᱩᱣᱟᱹᱲ ᱠᱮᱫᱮᱭᱟ, ᱡᱟᱦᱟᱸ ᱫᱚ ᱩᱱᱠᱩ ᱱᱤᱡᱮ ᱠᱚ ᱞᱟᱹᱭ ᱟᱠᱟᱫᱼᱟ᱾ ᱱᱚᱣᱟ ᱜᱷᱚᱴᱚᱱᱟ ᱠᱷᱚᱱ ᱵᱩᱡᱷᱟᱹᱜ ᱠᱟᱱᱟ ᱫᱚ ᱥᱮᱸᱜᱮᱞ ᱯᱚᱨᱤᱵᱟᱨ ᱨᱮ ᱡᱟᱦᱟᱸᱭ ᱰᱟᱺᱜᱩᱣᱟᱹ ᱠᱚᱛᱮ ᱢᱮᱱᱟᱜ ᱟᱠᱟᱫ ᱠᱚᱣᱟ, ᱱᱩᱠᱩᱣᱟᱜ ᱵᱚᱦᱚᱜ ᱦᱟᱹᱥᱩ ᱫᱚ ᱫᱚᱢᱮ ᱠᱷᱚᱱ ᱫᱚᱢᱮ ᱜᱮ ᱵᱤᱥᱛᱤ ᱟᱠᱟᱱᱟ᱾ ᱪᱮᱠᱟᱛᱮ ᱥᱮ ᱚᱠᱟᱨᱮ ᱱᱤᱛ ᱟᱠᱚ ᱵᱟᱹᱦᱩ ᱠᱚ ᱧᱟᱢ ᱠᱚᱣᱟ ᱢᱮᱱᱛᱮ᱾ ᱚᱱᱟᱛᱮ ᱢᱤᱫ ᱠᱟᱛᱷᱟ ᱢᱮᱱᱟᱜᱼᱟ, ᱫᱷᱚᱨᱚᱢ ᱦᱚᱨᱛᱮ ᱛᱟᱲᱟᱢ ᱢᱮ, ᱫᱷᱚᱨᱚᱢ ᱱᱩᱭᱦᱟᱹᱨ ᱠᱟᱭ ᱢᱮ᱾ ᱫᱷᱚᱨᱚᱢᱮᱢ ᱫᱮᱭᱟ ᱞᱮᱠᱷᱟᱱ ᱫᱩᱠᱮᱢ ᱵᱩᱡᱷᱟᱹᱣᱟ, ᱫᱷᱚᱨᱚᱢ ᱵᱟᱵᱟᱭ ᱜᱤᱰᱤ ᱠᱟᱢᱟ ᱫᱩᱠ ᱫᱚᱨᱭᱟ ᱛᱟᱞᱟᱨᱮ᱾ ᱚᱱᱮ ᱚᱱᱟ ᱫᱚᱥᱟ ᱜᱮ ᱱᱤᱛ ᱥᱮᱸᱜᱮᱞ ᱚᱵᱷᱤᱡᱟᱱ ᱨᱤᱱ ᱠᱚᱨᱢᱤ ᱠᱚ ᱴᱷᱮᱱ ᱫᱚ ᱧᱩᱨ ᱟᱠᱟᱱᱟ, ᱡᱟᱦᱟᱸ ᱫᱚ ᱥᱮᱸᱜᱮᱞ ᱚᱵᱷᱤᱡᱟᱱ ᱨᱤᱱ ᱡᱟᱦᱟᱸᱭ ᱰᱟᱺᱜᱩᱣᱟᱹ ᱠᱚᱨᱢᱤ ᱢᱮᱱᱟᱜ ᱠᱚᱣᱟ, ᱱᱩᱠᱩ ᱫᱚ ᱫᱩᱠ ᱫᱚᱨᱭᱟ ᱵᱷᱤᱛᱤᱨ ᱨᱮ ᱢᱮᱱᱟᱜ ᱟᱠᱟᱫ ᱠᱚᱣᱟ ᱫᱚ ᱚᱠᱟᱨᱮ ᱵᱟᱹᱦᱩ ᱠᱚ ᱧᱟᱢ ᱠᱚᱣᱟ ᱢᱮᱱᱛᱮ᱾ ᱫᱮᱞᱟ ᱵᱚᱱ ᱛᱚᱵᱮ ᱵᱩᱨᱩᱰᱤ ᱟᱹᱛᱩ ᱨᱤᱱ ᱡᱟᱦᱟᱸᱭ ᱠᱚ ᱠᱩᱲᱤ ᱤᱫᱤ ᱦᱚᱴᱚ ᱠᱚ ᱥᱮᱱ ᱞᱮᱱᱟ, ᱩᱱᱠᱩ ᱪᱮᱫ ᱠᱚ ᱢᱮᱱᱮᱜᱼᱟ, ᱥᱟᱶᱛᱮ ᱟᱹᱛᱩ ᱦᱚᱲ ᱪᱮᱫ ᱠᱚ ᱞᱟᱹᱭᱮᱜᱼᱟ, ᱚᱱᱟ ᱵᱚᱱ ᱟᱸᱡᱚᱢᱟ᱾ ᱟᱨ ᱱᱚᱣᱟ ᱠᱷᱚᱵᱚᱨ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱫᱚ ᱡᱚᱨᱩᱨ ᱜᱮ ᱮᱢᱚᱜ ᱯᱮ᱾ ᱥᱳᱢᱵᱟᱨ ᱠᱚ ᱦᱮᱡ ᱮᱱᱟ, ᱦᱮᱡ ᱯᱚᱨᱮ ᱱᱚᱰᱮ ᱦᱚᱸ ᱡᱚᱛᱚᱣᱟᱜ ᱜᱮ ᱡᱚᱢ ᱧᱩ ᱠᱚ ᱦᱩᱭᱮᱱᱟ ᱟᱨ ᱞᱮ ᱪᱟᱞᱟᱣ ᱮᱱᱟ᱾ ᱪᱟᱞᱟᱜ ᱯᱚᱨᱮ ᱦᱟᱸᱰᱮ ᱦᱚᱸ ᱚᱱᱠᱟ ᱢᱟ ᱱᱟᱦᱟᱜ ᱱᱟᱯᱟᱭ ᱜᱮ ᱠᱚ ᱵᱮᱵᱷᱟᱨ ᱠᱮᱫ ᱞᱮᱭᱟ᱾ ᱟᱨ ᱛᱟᱭᱚᱢ ᱥᱮᱛᱟᱜ ᱢᱟ ᱚᱱᱠᱟ ᱥᱤᱭᱳᱜ ᱠᱚᱠᱚ ᱥᱮᱱ ᱮᱱᱟ᱾ ᱟᱨ ᱠᱩᱲᱤ ᱦᱚᱸ ᱥᱟᱶ ᱛᱮᱯᱮ ᱤᱫᱤ ᱛᱚᱨᱟ ᱞᱮᱫᱮᱭᱟ? ᱦᱳᱭ᱾ ᱡᱚᱛᱚ ᱦᱚᱲ ᱜᱮᱞᱮ ᱥᱮᱱ ᱞᱮᱱᱟ᱾ ᱚᱱᱠᱟ ᱫᱚ ᱠᱚᱲᱟ ᱠᱚᱫᱚ ᱵᱟᱠᱚ ᱪᱟᱞᱟᱣ ᱞᱮᱱ ᱛᱟᱦᱮᱸᱫ, ᱠᱩᱲᱤ ᱜᱮᱞᱮ ᱪᱟᱞᱟᱣ ᱞᱮᱱᱟ᱾ ᱪᱮᱫ ᱪᱤᱠᱟ ᱯᱮ ᱟᱹᱜᱩ ᱨᱩᱣᱟᱹᱲ ᱠᱮᱫᱮᱭᱟ ᱱᱟᱦᱟᱜ? ᱟᱯᱮ ᱢᱟ ᱠᱩᱲᱤ ᱢᱟ ᱡᱟᱶᱟᱭᱚᱜ ᱦᱤᱥᱟᱹᱵ ᱯᱮ ᱤᱫᱤ ᱞᱮᱫᱮᱭᱟ᱾ ᱦᱳᱭ᱾ ᱠᱷᱟᱱ ᱪᱮᱫ ᱪᱤᱠᱟ ᱯᱮ ᱟᱹᱜᱩ ᱨᱩᱣᱟᱹᱲ ᱠᱮᱫᱮᱭᱟ? ᱟᱹᱜᱩ ᱨᱩᱣᱟᱹᱲ ᱨᱮᱭᱟᱜ ᱠᱟᱨᱚᱱ ᱫᱚ ᱩᱱᱤ ᱱᱟᱦᱟᱜ ᱠᱩᱲᱤ ᱟᱡ ᱫᱟᱫᱟ ᱜᱮ ᱯᱷᱳᱱᱟᱫ ᱞᱮᱭᱟ ᱟᱨ ᱵᱟᱝᱟ ᱩᱱᱠᱩ ᱫᱚ ᱥᱮᱸᱜᱮᱞ ᱚᱵᱷᱤᱡᱟᱱ ᱵᱟᱞᱟ ᱠᱟᱱᱟ ᱠᱚ ᱟᱨ ᱦᱟᱺᱰᱤ ᱯᱟᱹᱨᱣᱟᱹ ᱵᱟᱠᱚ ᱵᱚᱸᱜᱟᱭᱟ᱾ ᱟᱨ ᱵᱟᱯᱞᱟ ᱠᱚᱨᱮ, ᱵᱷᱟᱸᱰᱟᱱ ᱠᱚᱨᱮ ᱵᱮᱞ ᱫᱟᱜ ᱠᱚ ᱵᱚᱸᱜᱟᱭᱟ ᱟᱨ ᱚᱱᱠᱟ ᱫᱚ ᱵᱟᱵᱚᱱ ᱦᱮᱸᱭᱟ᱾ ᱟᱨ ᱟᱪᱪᱷᱟ, ᱯᱮᱲᱟ ᱠᱚ ᱵᱚᱞᱚ ᱞᱮᱱ ᱡᱚᱦᱚᱜ ᱫᱚ ᱵᱟᱯᱮ ᱵᱟᱲᱟᱭ ᱛᱟᱦᱮᱸᱫ ᱱᱩᱠᱩ ᱫᱚ ᱥᱮᱸᱜᱮᱞ ᱵᱟᱞᱟ ᱠᱟᱱᱟ ᱠᱚ ᱢᱮᱱᱛᱮ? ᱵᱟᱝ᱾ ᱦᱟᱸᱰᱮ ᱫᱚ ᱢᱟᱹᱡᱷᱤ ᱚᱲᱟᱜ ᱯᱮ ᱥᱮᱴᱮᱨ ᱞᱮᱱᱟ ᱪᱮ ᱟᱠᱚ ᱚᱲᱟᱜ ᱪᱮ ᱴᱚᱞᱟ ᱨᱮᱱ ᱚᱲᱟᱜ ᱯᱮ ᱥᱮᱴᱮᱨ ᱞᱮᱱ ᱛᱟᱦᱮᱸᱫ? ᱟᱠᱚ ᱵᱚᱝᱥᱚ ᱚᱲᱟᱜ᱾ ᱚᱠᱟ ᱨᱮᱯᱮ ᱤᱫᱤ ᱞᱮᱫᱮᱭᱟ ᱱᱟᱦᱟᱜ? ᱚᱠᱟ ᱨᱮᱱ ᱯᱮᱲᱟ ᱠᱚ ᱵᱚᱞᱚ ᱞᱮᱱᱟ? ᱚᱱᱛᱚᱥᱚᱭ᱾ ᱚᱱᱛᱚᱥᱚᱭ ᱨᱮ᱾ ᱮᱱᱠᱷᱟᱱ ᱦᱟᱸᱰᱮ ᱫᱚ ᱛᱤᱱ ᱨᱮᱯᱮ ᱥᱮᱴᱮᱨ ᱞᱮᱱᱟ? ᱥᱳᱢᱵᱟᱨ ᱧᱤᱫᱟᱹ ᱪᱮ ᱢᱚᱝᱜᱚᱞᱵᱟᱨ ᱥᱮᱛᱟᱜ ᱚᱱᱛᱚᱥᱚᱭ ᱨᱮ? ᱥᱳᱢᱵᱟᱨ ᱧᱤᱫᱟᱹ, ᱧᱤᱫᱟᱹ 2ᱴᱟ ᱨᱮᱞᱮ ᱥᱮᱴᱮᱨ ᱞᱮᱱᱟ᱾ ᱛᱤᱱᱟᱹᱜ ᱫᱷᱟᱹᱨᱤᱡ ᱚᱸᱰᱮ ᱯᱮ ᱛᱟᱦᱮᱸ ᱠᱟᱱᱟ? ᱢᱟᱱᱮ ᱛᱤᱱᱟᱹᱜ ᱫᱷᱟᱹᱨᱤᱡ ᱢᱚᱬᱮ ᱦᱚᱲ ᱵᱟᱝ ᱠᱚ ᱡᱟᱣᱨᱟ ᱞᱮᱱᱟ? ᱢᱚᱬᱮ ᱦᱚᱲ ᱫᱚ ᱚᱱᱮ 10ᱴᱟ 11ᱴᱟ ᱫᱷᱟᱹᱨᱤᱡ ᱦᱚᱸ ᱵᱟᱹᱱᱩᱜ ᱠᱚᱣᱟ᱾ ᱤᱱᱟᱹ ᱵᱷᱤᱛᱨᱤ ᱨᱮ ᱱᱚᱛᱮ ᱠᱷᱚᱱ ᱯᱷᱳᱱ ᱥᱮᱱ ᱞᱮᱱᱟ, ᱵᱟᱝ ᱩᱱᱠᱩ ᱫᱚᱠᱚ ᱥᱮᱸᱜᱮᱞ ᱵᱟᱞᱟ ᱠᱟᱱᱟ ᱢᱮᱱᱛᱮ, ᱨᱩᱣᱟᱹᱲ ᱦᱤᱡᱩᱜ ᱯᱮ᱾ ᱦᱳᱭ᱾ ᱜᱚᱢᱠᱮ, ᱩᱯᱨᱩᱢ ᱛᱟᱵᱤᱱ ᱞᱟᱹᱭ ᱵᱤᱱ᱾ ᱟᱹᱞᱤᱧᱟᱜ ᱧᱩᱛᱩᱢ ᱫᱚ ᱱᱤᱢᱟᱭ ᱢᱩᱨᱢᱩ, ᱟᱹᱛᱩ ᱫᱚ ᱵᱩᱨᱩᱰᱤ᱾ ᱱᱚᱰᱮ ᱪᱮᱫ ᱜᱷᱚᱴᱚᱱᱟ ᱜᱷᱚᱴᱟᱣ ᱠᱟᱱᱟ, ᱜᱚᱴᱟ ᱫᱤᱥᱚᱢ ᱪᱚᱨᱪᱟ ᱨᱮ ᱦᱮᱡ ᱟᱠᱟᱱᱟ? ᱟᱨ ᱱᱚᱝᱠᱟ ᱢᱟ ᱵᱟᱝ ᱵᱟᱰᱟᱭ ᱞᱮᱱᱟ ᱡᱮ ᱱᱚᱰᱮ ᱚᱠᱚᱭ ᱯᱮᱲᱟ ᱯᱩᱨᱵᱷᱩ ᱠᱚ ᱦᱤᱡᱩᱜ ᱠᱟᱱᱟ ᱟᱨ ᱠᱩᱲᱤ ᱠᱚᱠᱚ ᱧᱮᱞᱮᱫ ᱠᱚᱣᱟ, ᱚᱱᱟ ᱠᱟᱛᱷᱟ ᱢᱟ ᱟᱞᱮ ᱢᱟ ᱵᱟᱞᱮ ᱪᱮᱫ ᱟᱠᱟᱫ ᱛᱟᱦᱮᱸᱫ᱾ ᱟᱫᱚ ᱡᱟᱦᱳ, ᱟᱵᱚ ᱥᱚᱢᱟᱡᱽ ᱨᱮᱱ ᱦᱚᱲ ᱠᱚᱜᱮ ᱠᱚ ᱞᱟᱹᱭ ᱠᱮᱜᱼᱟ ᱯᱷᱳᱱ ᱠᱚᱛᱮ ᱡᱮ ᱵᱟᱝᱟ, ᱟᱯᱮ ᱟᱹᱛᱩ ᱨᱮ ᱱᱚᱝᱠᱟ ᱯᱮᱲᱟ ᱠᱚ ᱦᱤᱡᱩᱜ ᱠᱟᱱᱟ, ᱡᱮᱞᱮᱠ ᱟᱵᱚᱣᱟᱜ ᱥᱚᱢᱟᱡᱽ ᱨᱮ ᱠᱟᱹᱢᱤ ᱞᱮᱠᱟᱱ ᱜᱟᱱᱚᱜ ᱟᱨ ᱟᱵᱚᱣᱟᱜ ᱥᱚᱢᱟᱡᱽ ᱵᱟᱧᱪᱟᱣ ᱞᱮᱠᱟᱱ ᱦᱚᱲ ᱫᱚᱠᱚ ᱵᱟᱝ ᱠᱟᱱᱟ, ᱩᱱᱠᱩ ᱯᱮᱲᱟ ᱠᱚ ᱵᱚᱞᱚ ᱟᱠᱟᱱ ᱢᱮᱱᱛᱮ ᱵᱚ ᱵᱟᱰᱟᱭ ᱧᱟᱢ ᱠᱮᱜᱼᱟ᱾ ᱟᱨ ᱚᱱᱟ ᱵᱟᱰᱟᱭ ᱠᱷᱟᱹᱛᱤᱨ ᱛᱮ ᱟᱹᱛᱩ ᱴᱚᱞᱟ ᱨᱮᱦᱚᱸ ᱱᱚᱣᱟ ᱢᱩᱪᱟᱹᱫ ᱠᱷᱚᱱ ᱦᱟᱱᱟ ᱢᱩᱪᱟᱹᱫ ᱡᱚᱛᱚ ᱠᱩᱞᱦᱤ ᱫᱟᱬᱟ ᱠᱟᱛᱮ ᱛᱚᱞᱟᱥ ᱦᱩᱭᱮᱱᱟ ᱡᱮ ᱚᱠᱚᱭ ᱯᱮᱲᱟ ᱦᱚᱲ ᱠᱚ ᱦᱤᱡᱩᱜ ᱠᱟᱱᱟ, ᱛᱤᱱ ᱨᱮᱠᱚ ᱦᱤᱡᱩᱜ ᱠᱟᱱᱟ, ᱚᱱᱟ ᱫᱚ ᱵᱟᱞᱮ ᱵᱟᱲᱟᱭ ᱫᱟᱲᱮᱭᱟᱜ ᱛᱟᱦᱮᱸᱫ᱾ ᱟᱫᱚ ᱚᱱᱟ ᱫᱚᱥᱟᱨ ᱦᱤᱞᱳᱜ ᱱᱟᱦᱟᱜ ᱡᱟᱦᱟᱸ 29 ᱛᱟᱹᱨᱤᱠᱷ ᱦᱤᱞᱳᱜ ᱵᱟᱲᱟᱭᱚᱜ ᱠᱟᱱᱟ ᱡᱮ ᱵᱟᱝᱟ, ᱱᱚᱰᱮᱱᱤᱡ ᱵᱩᱨᱩᱰᱤ ᱜᱚᱨᱟᱢ ᱨᱤᱱᱤᱡ ᱠᱩᱲᱤ ᱜᱤᱫᱽᱨᱟᱹ ᱜᱮ ᱡᱚᱢ ᱧᱩ ᱠᱟᱛᱮ ᱟᱡᱨᱮᱱ ᱡᱚᱴᱟᱣ ᱠᱩᱲᱤ ᱠᱚ, ᱵᱩᱰᱷᱤ ᱮᱨᱟ ᱠᱚ ᱥᱟᱶᱛᱮ ᱠᱚ ᱥᱮᱱ ᱞᱮᱱᱟ᱾ ᱚᱱᱟ ᱫᱚ ᱵᱟᱲᱟᱭᱚᱜ ᱠᱟᱱᱟ ᱚᱱᱛᱚᱥᱟᱹᱭ ᱢᱮᱱᱛᱮ᱾ ᱟᱫᱚ ᱚᱱᱛᱚᱥᱟᱹᱭ ᱨᱮᱫᱚ ᱱᱚᱝᱠᱟᱱ ᱯᱚᱨᱤᱵᱟᱨ ᱥᱟᱞᱟᱜ ᱠᱚ ᱟᱱᱟᱱᱤᱭᱟᱹᱜ ᱠᱟᱱᱟ ᱢᱮᱱᱛᱮ ᱱᱟᱥᱮ ᱱᱟᱥᱮ ᱦᱩᱲᱟᱹᱜ ᱞᱮ ᱟᱸᱡᱚᱢ ᱠᱮᱫ ᱠᱷᱟᱱ, ᱟᱫᱚ ᱱᱟᱦᱟᱜ ᱚᱱᱟ ᱫᱚᱵᱚ ᱢᱮᱛᱟᱜ ᱠᱟᱱᱟ ᱥᱮᱸᱜᱮᱞ ᱯᱚᱨᱤᱵᱟᱨ᱾ ᱥᱟᱱᱛᱟᱲ ᱥᱚᱢᱟᱡᱽ ᱠᱷᱚᱱᱟᱜ ᱢᱟ ᱵᱟᱝ ᱠᱟᱱᱟ, ᱥᱮᱸᱜᱮᱞ ᱯᱚᱨᱤᱵᱟᱨ ᱠᱚ ᱨᱚᱲᱮᱫᱼᱟ᱾ ᱥᱮᱸᱜᱮᱞ ᱯᱚᱨᱤᱵᱟᱨ ᱟᱨ ᱟᱵᱚ ᱥᱟᱱᱛᱟᱲ ᱠᱷᱮᱨᱣᱟᱲ ᱥᱚᱢᱟᱡᱽ ᱨᱮᱭᱟᱜ ᱠᱟᱹᱢᱤ ᱠᱟᱡᱽ ᱠᱚ ᱠᱟᱹᱴᱤᱡ ᱯᱷᱚᱨᱚᱠᱚᱜ ᱠᱟᱱ ᱠᱷᱟᱹᱛᱤᱨ ᱛᱮ ᱱᱟᱥᱮᱱᱟᱜ ᱟᱞᱮ ᱦᱚᱸᱞᱮ ᱵᱤᱨᱳᱫᱮᱫ ᱛᱟᱦᱮᱸᱫ᱾ ᱟᱨ ᱱᱚᱣᱟ ᱫᱚ ᱱᱚᱝᱠᱟᱜ ᱠᱟᱱᱟ ᱡᱮ ᱥᱚᱢᱟᱡᱽ ᱡᱟᱦᱟᱸ ᱪᱮ ᱠᱷᱮᱨᱣᱟᱲ ᱵᱚᱝᱥᱚ ᱨᱮᱭᱟᱜ ᱡᱟᱦᱟᱸ ᱨᱤᱛᱤ ᱜᱩᱛᱤ ᱢᱮᱱᱟᱜᱼᱟ, ᱚᱱᱟ ᱠᱚ ᱵᱟᱹᱜᱤ ᱠᱟᱛᱮ ᱮᱴᱟᱜ ᱞᱮᱠᱟ ᱥᱮᱨᱣᱟ ᱛᱮᱠᱚ ᱠᱟᱹᱢᱤ ᱠᱟᱱ ᱠᱷᱟᱹᱛᱤᱨ ᱱᱚᱰᱮᱱᱤᱡ ᱠᱩᱲᱤ ᱜᱤᱫᱽᱨᱟᱹ ᱢᱟᱱᱮ ᱵᱟᱝ ᱛᱟᱦᱮᱱ ᱨᱮᱭᱟᱜ ᱟᱞᱮ ᱞᱮ ᱠᱩᱨᱩᱢᱩᱴᱩ ᱠᱮᱜᱼᱟ᱾ ᱟᱫᱚ ᱯᱚᱨᱤᱵᱟᱨ ᱦᱚᱲ ᱥᱟᱞᱟᱜ ᱢᱟ ᱵᱟᱞᱮ ᱥᱟᱠᱷᱭᱟᱛ ᱟᱠᱟᱱᱟ, ᱵᱟᱞᱮ ᱵᱟᱲᱯᱟᱲᱟᱭ ᱟᱠᱟᱱᱟ᱾ ᱥᱚᱢᱟᱡᱽ ᱨᱮᱭᱟᱜ ᱠᱟᱹᱢᱤ ᱠᱟᱱ ᱤᱫᱤᱛᱮ ᱟᱫᱚ ᱱᱚᱣᱟ ᱫᱚ ᱟᱹᱰᱤ ᱟᱞᱮ ᱦᱚᱸᱞᱮ ᱵᱤᱨᱳᱫᱮᱜᱼᱟ, ᱡᱮᱦᱮᱛᱩ ᱥᱮᱸᱜᱮᱞ ᱥᱚᱢᱟᱡᱽ ᱡᱟᱦᱟᱸ ᱠᱚ ᱚᱰᱚᱠ ᱟᱠᱟᱫᱼᱟ, ᱚᱱᱟ ᱫᱚ ᱱᱟᱣᱟ ᱚᱰᱚᱠ ᱟᱠᱟᱱᱟ᱾ ᱟᱨ ᱚᱱᱟ ᱥᱮᱸᱜᱮᱞ ᱛᱮᱫᱚ ᱡᱚᱛᱚ ᱵᱚ ᱞᱚ-ᱛᱚᱨᱚᱡᱚᱜ ᱞᱮᱠᱟ ᱦᱚᱸ ᱟᱴᱠᱟᱨᱚᱜ ᱠᱟᱱᱟ᱾ ᱚᱱᱟᱛᱮ ᱟᱵᱚ ᱵᱚᱱ ᱢᱮᱱᱟ ᱠᱷᱮᱨᱣᱟᱲ ᱵᱚᱝᱥᱚ ᱨᱮᱭᱟᱜ ᱡᱟᱦᱟᱸ ᱨᱤᱛᱤ ᱜᱩᱛᱤ ᱦᱟᱯᱲᱟᱢ ᱠᱚᱠᱚ ᱵᱮᱱᱟᱣ ᱟᱠᱟᱫᱼᱟ, ᱚᱱᱟ ᱨᱟᱭᱨᱤᱛ ᱞᱮᱠᱷᱟᱱ ᱫᱚ ᱩᱱᱤ ᱠᱩᱲᱤ ᱜᱤᱫᱽᱨᱟᱹ ᱦᱚᱸ ᱱᱟᱯᱟᱭ ᱜᱮ ᱛᱟᱦᱮᱸ ᱠᱚᱜᱼᱟᱭ ᱟᱨ ᱥᱚᱢᱟᱡᱽ ᱨᱮᱭᱟᱜ ᱢᱟᱹᱡᱷᱤ ᱢᱟᱯᱟᱱᱤ ᱦᱚᱸᱠᱚ ᱵᱟᱲᱟᱭ ᱠᱚᱜᱼᱟ᱾ ᱟᱫᱚ ᱱᱩᱠᱩᱣᱟᱜ ᱫᱚ ᱢᱟᱲᱟᱝ ᱠᱷᱚᱱᱟᱜ ᱦᱚᱸ ᱜᱟᱹᱞᱛᱤ ᱢᱮᱱᱟᱜᱼᱟ᱾ ᱡᱟᱦᱟᱸᱭ ᱦᱚᱨ ᱠᱚᱞᱟ ᱢᱮᱱᱟᱭᱟ, ᱩᱱᱤ ᱱᱚᱣᱟ ᱨᱮᱭᱟᱜ ᱵᱩᱴᱟᱹ ᱥᱩᱴᱟᱹᱭ ᱞᱟᱹᱭ ᱫᱟᱲᱮᱭᱟᱜᱼᱟ᱾ ᱟᱨ ᱦᱚᱨ ᱠᱚᱞᱟ ᱴᱷᱮᱱ ᱠᱷᱚᱱᱟᱜ ᱵᱟᱨ ᱵᱟᱨ ᱯᱷᱳᱱ ᱠᱟᱛᱮ ᱞᱮ ᱠᱩᱞᱤ ᱟᱠᱟᱫᱮᱭᱟ, ᱮᱱᱨᱮᱦᱚᱸ ᱚᱱᱟ ᱦᱩᱲᱟᱹᱜ ᱥᱚᱢᱟᱡᱽ ᱠᱟᱱᱟ ᱢᱮᱱᱛᱮ ᱫᱚ ᱵᱟᱭ ᱞᱟᱹᱭ ᱟᱠᱟᱫᱼᱟ᱾ ᱟᱫᱚ ᱱᱤᱛᱚᱜ ᱫᱷᱟᱹᱵᱤᱡ ᱟᱞᱮ ᱦᱚᱸᱞᱮ ᱠᱷᱚᱡᱚᱜ ᱠᱟᱱᱟ, ᱵᱟᱰᱟᱭ ᱥᱟᱱᱟᱭᱮᱫ ᱞᱮᱭᱟ, ᱥᱟᱹᱨᱤᱜᱮ ᱚᱱᱛᱚᱥᱟᱹᱭ ᱨᱮᱱ ᱫᱚ ᱥᱮᱸᱜᱮᱞ ᱥᱮᱫ ᱠᱚ ᱵᱚᱞᱚᱭᱮᱱᱟ ᱟᱨ ᱠᱷᱮᱨᱣᱟᱲ ᱠᱷᱚᱱ ᱠᱚ ᱥᱟᱦᱟ ᱟᱠᱟᱱᱟ ᱢᱮᱱᱛᱮ ᱱᱟᱥᱮ ᱱᱟᱥᱮ ᱞᱮ ᱵᱟᱲᱟᱭ ᱛᱤᱭᱳᱜᱟ᱾ ᱟᱫᱚ ᱱᱚᱣᱟ ᱜᱮ ᱟᱹᱰᱤ ᱟᱹᱰᱤ ᱞᱮ ᱵᱤᱨᱳᱫᱮᱜᱼᱟ ᱡᱮ ᱥᱚᱢᱟᱡᱽ ᱠᱷᱚᱱ ᱮᱴᱟᱜ ᱞᱮᱠᱟ ᱠᱟᱹᱢᱤ ᱟᱞᱚ ᱦᱩᱭᱩᱜ ᱢᱟ, ᱟᱵᱚᱣᱟᱜ ᱠᱷᱮᱨᱣᱟᱲ ᱱᱤᱛᱤ ᱵᱟᱝ ᱦᱟᱯᱲᱟᱢ ᱠᱚᱣᱟᱜ ᱨᱟᱭᱨᱤᱛ ᱥᱟᱶᱛᱮ ᱟᱵᱚ ᱦᱚᱸᱵᱚ ᱪᱟᱞᱟᱜ ᱢᱟ᱾ ᱟᱨ ᱟᱹᱛᱩ ᱢᱟᱹᱡᱷᱤ ᱢᱚᱬᱮ ᱠᱚᱦᱚᱸ ᱱᱚᱣᱟ ᱪᱮᱸᱜᱷᱟ ᱛᱟᱦᱮᱸ ᱫᱚᱨᱠᱟᱨ, ᱟᱹᱛᱩ ᱨᱮᱭᱟᱜ ᱱᱟᱯᱟᱭᱟᱜ ᱠᱟᱹᱢᱤ ᱵᱟᱝ ᱵᱟᱹᱲᱤᱡᱟᱜ ᱠᱟᱹᱢᱤ ᱢᱟᱹᱡᱷᱤ ᱫᱚ ᱱᱤᱦᱟᱹᱛᱤ ᱵᱟᱲᱟᱭ ᱞᱟᱹᱠᱛᱤ ᱠᱟᱱᱟ᱾